ᱵᱟᱹᱞᱩ, ᱤᱧ ᱫᱩᱧ ᱞᱟᱹᱭᱟ ᱟᱯᱮ ᱴᱷᱮᱱ ᱮᱠᱞᱟ ᱜᱮᱢ ᱦᱤᱡᱩᱜᱼᱟ ᱦᱟᱸᱜ᱾ ᱟᱫᱚ ᱡᱚᱠᱷᱚᱱ ᱵᱟᱨ ᱦᱚᱲ ᱵᱤᱱ ᱦᱮᱡ ᱟᱠᱟᱱᱟ, ᱦᱚᱸ, ᱵᱟᱨ ᱦᱚᱲ ᱛᱮᱜᱮ ᱜᱚᱦᱚᱲ ᱜᱤᱰᱤ ᱜᱚᱫ ᱠᱟᱭ ᱵᱤᱱ᱾ ᱮ ᱦᱤᱞᱤ, ᱵᱟᱨ ᱦᱚᱲᱟᱜ ᱠᱟᱹᱢᱤ ᱫᱚ ᱱᱚᱣᱟ ᱫᱚ ᱵᱟᱝ ᱠᱟᱱᱟ᱾ ᱟᱨᱦᱚᱸ ᱦᱮᱡ ᱞᱮᱱᱠᱷᱟᱱ ᱟᱞᱮ ᱠᱟᱹᱴᱤᱡ ᱞᱮ ᱥᱩᱵᱤᱫᱷᱟ ᱠᱚᱜᱼᱟ ᱦᱩᱱᱟᱹᱝ᱾ ᱦᱳᱭ, ᱛᱟᱯᱚᱨᱮ ᱟᱨ ᱠᱟᱛᱷᱟ ᱦᱩᱭᱩᱜ ᱠᱟᱱᱟ, ᱢᱟᱥ, ᱩᱱᱤ ᱜᱚᱦᱚᱲ ᱜᱤᱰᱤ ᱦᱚᱸ ᱪᱮᱫᱟᱜ ᱛᱟᱨ ᱟᱹᱰᱤ ᱫᱟᱭᱟ ᱜᱤᱧ ᱵᱩᱡᱷᱟᱹᱣᱮᱫᱼᱟ᱾ ᱠᱷᱩᱵ ᱫᱩᱠ ᱵᱩᱡᱷᱟᱹᱜ ᱠᱟᱱᱟ ᱥᱮ? ᱦᱮᱸ᱾ ᱟᱹᱰᱤ ᱫᱩᱠ ᱵᱤᱱ ᱵᱩᱡᱷᱟᱹᱣᱮᱫᱼᱟ ᱵᱟᱝ? ᱦᱳᱭ᱾ ᱛᱚᱵᱮ ᱫᱚ ᱠᱷᱟᱞ ᱡᱚᱝᱟᱜ ᱵᱤᱱ᱾ ᱠᱷᱟᱞ? ᱮ, ᱠᱟᱹᱨᱱᱤ ᱫᱟ, ᱟᱢ ᱫᱚᱢ ᱵᱟᱧᱪᱟᱣ ᱜᱮᱭᱟ? ᱤᱭᱟ, ᱮ ᱯᱤᱨᱜᱩ, ᱚᱱᱛᱮ ᱫᱚ ᱟᱞᱚᱢ ᱪᱟᱞᱟᱜ ᱭᱟ, ᱩᱱᱤ ᱫᱚ ᱵᱷᱩᱛ ᱠᱟᱱᱟᱭ᱾ ᱵᱷᱩᱛ ᱠᱟᱱᱟᱭ? ᱟᱫᱚ᱾ ᱭᱟ, ᱚᱠᱟᱭᱮᱱᱟ ᱦᱮᱸ ᱜᱚ? ᱭᱟ, ᱪᱮᱫ ᱛᱟᱨ ᱚᱲᱟᱜ ᱨᱮᱢ ᱪᱤᱠᱟᱹᱭᱟ, ᱟᱢᱟᱜ ᱠᱟᱹᱢᱤ ᱜᱮ ᱩᱱᱟᱹᱜ᱾ ᱭᱟ, ᱱᱚᱛᱮ ᱦᱮᱡ ᱞᱮᱱ ᱢᱮᱥᱮ᱾ ᱠᱷᱟᱹᱞᱤ ᱫᱤᱱ ᱥᱟᱨᱟ ᱚᱲᱟᱜ ᱨᱮᱜᱮ᱾ ᱭᱟᱢ ᱟᱸᱡᱚᱢᱮᱜᱼᱟ? ᱪᱮᱫ ᱚᱱᱠᱟ ᱫᱚᱢ ᱨᱟᱜᱟᱜ ᱠᱟᱱᱟ? ᱤᱧ ᱫᱚᱧ ᱠᱟᱹᱞᱤ ᱜᱮᱭᱟ ᱥᱮ ᱪᱮᱫ? ᱵᱟᱹᱧ ᱟᱸᱡᱚᱢᱮᱜᱼᱟ᱾ ᱭᱟ, ᱠᱚᱢ ᱟᱫᱚᱢ ᱟᱸᱴ ᱜᱚᱫᱚᱜ ᱠᱟᱱᱟ, ᱦᱮᱱᱟ ᱠᱷᱚᱱᱤᱧ ᱦᱚᱦᱚᱣᱟᱢ ᱠᱟᱱᱟ, ᱯᱩᱱ ᱫᱷᱟᱣ ᱜᱟᱱᱤᱧ ᱦᱚᱦᱚᱣᱟᱢ ᱠᱟᱱᱟ, ᱟᱨᱦᱚᱸ ᱞᱟᱹᱭ ᱠᱟᱹᱞᱤ ᱜᱮ᱾ ᱪᱮᱫ ᱪᱤᱠᱟᱹᱭᱮᱱᱟ ᱞᱟᱹᱭ ᱢᱮ ᱢᱟ? ᱪᱮᱫ ᱪᱤᱠᱟᱹᱭᱮᱱᱟ? ᱭᱟ, ᱚᱱᱟ ᱥᱩᱴ ᱚᱠᱟᱨᱮ ᱢᱮᱱᱟᱜ ᱛᱤᱧᱟ? ᱟᱹᱜᱩ ᱠᱟᱜ ᱛᱤᱧ ᱫᱚ, ᱵᱟᱡᱟᱨ ᱥᱮᱱ ᱤᱧ ᱪᱟᱞᱟᱜ ᱞᱟᱹᱜᱤᱫ᱾ ᱦᱮᱸ? ᱭᱟ, ᱥᱩᱴ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱤᱧ ᱟᱹᱜᱩᱭᱮᱜᱼᱟ᱾ ᱦᱳᱭ, ᱞᱚᱜᱚᱱ ᱟᱹᱜᱩᱭ ᱢᱮ᱾ ᱡᱟᱦᱟᱸ ᱥᱮᱱᱮ ᱪᱟᱞᱟᱜᱼᱟ, ᱠᱷᱟᱹᱞᱤ ᱵᱩᱴ ᱵᱟᱭ ᱦᱚᱨᱚᱜ ᱞᱮᱠᱷᱟᱱ ᱵᱟᱭ ᱪᱟᱞᱟᱣ ᱫᱟᱲᱮᱭᱟᱜᱼᱟ᱾ ᱦᱟᱯᱮᱧ ᱤᱫᱤᱭᱟᱭ ᱞᱮᱜᱮ᱾ ᱱᱚᱜᱼᱚᱭ᱾ ᱵᱟᱠᱷᱟᱡ ᱚᱠᱟ ᱥᱮᱱ ᱦᱚᱸ ᱵᱟᱭ ᱪᱟᱞᱟᱣ ᱫᱟᱲᱮᱭᱟᱜᱼᱟ᱾ ᱭᱟ, ᱟᱢ ᱫᱚ ᱚᱱᱟ ᱵᱩᱴ ᱟᱹᱜᱩᱭ ᱞᱟᱹᱭᱟᱜ ᱢᱮ᱾ ᱦᱮᱸ? ᱠᱟᱱᱟ ᱠᱟᱹᱞᱤ ᱪᱚᱛᱚᱜ ᱫᱚ᱾ ᱟᱨ ᱱᱟᱥᱮᱱᱟᱜ ᱠᱷᱟᱹᱞᱤ ᱡᱳᱨ ᱧᱚᱜ ᱤᱧ ᱞᱟᱹᱭᱮᱫ ᱠᱷᱟᱱ ᱮᱢ ᱟᱸᱴ ᱜᱚᱫᱚᱜ ᱠᱟᱱᱟ᱾ ᱩᱱᱟᱹᱜ ᱡᱳᱨ ᱨᱮᱜᱮ᱾ ᱭᱟ, ᱱᱚᱣᱟ ᱫᱚ ᱵᱟᱹᱧ ᱞᱟᱹᱭ ᱠᱟᱜ ᱢᱮ ᱫᱚ᱾ ᱟᱫᱚ ᱪᱮᱫ ᱮᱢ ᱞᱟᱹᱭ ᱟᱹᱫᱤᱧᱟ? ᱟᱫᱚ ᱪᱮᱫ ᱤᱧ ᱞᱟᱹᱭᱟ? ᱭᱟ, ᱥᱩᱴ, ᱭᱟ, ᱥᱩᱴ᱾ ᱚ ᱦᱚᱸ, ᱴᱷᱤᱠ ᱜᱮᱭᱟ, ᱴᱷᱤᱠ ᱜᱮᱭᱟ, ᱟᱹᱜᱩᱭᱮᱫᱼᱟ᱾ ᱵᱟᱵᱟ ᱨᱮ, ᱠᱳᱴ ᱤᱫᱤ ᱞᱟᱹᱭ ᱟᱹᱫᱤᱧᱟᱭ, ᱟᱹᱰᱤ ᱦᱤᱨᱳᱭ ᱵᱩᱡᱷᱟᱹᱜ ᱠᱟᱱᱟ ᱢᱚᱱᱮ ᱢᱚᱱᱮ ᱛᱮ᱾ ᱦᱟᱯᱮᱧ ᱤᱫᱤᱭᱟᱭ ᱞᱟᱹᱜᱤᱫ᱾ ᱦᱮᱸ᱾ ᱟᱢᱟᱜ ᱠᱷᱟᱹᱞᱤ ᱫᱚ ᱥᱟᱹᱨᱤ ᱜᱮ ᱠᱟᱱᱟ, ᱴᱷᱟᱭ ᱴᱷᱟᱭ ᱞᱟᱝ ᱫᱚᱥᱟᱨ ᱢᱟ ᱱᱟᱦᱟᱜ᱾ ᱭᱟ, ᱠᱩᱴ ᱫᱚ ᱵᱟᱝᱟ᱾ ᱛᱚᱵᱮ? ᱭᱟ, ᱥᱩᱴ, ᱥᱩᱴ᱾ ᱩᱸᱴ? ᱩᱸᱴ ᱫᱚ ᱚᱠᱟ ᱠᱷᱚᱱᱤᱧ ᱥᱟᱵ ᱟᱹᱜᱩ ᱠᱚᱣᱟ ᱢᱟᱥᱮ? ᱩᱱᱠᱩᱣᱟᱜ ᱵᱟᱹᱞᱤ ᱥᱮᱫ ᱨᱮᱠᱚ ᱛᱟᱦᱮᱱᱟ ᱥᱮ, ᱵᱟᱹᱞᱤ ᱫᱷᱟᱨᱮ ᱨᱮ᱾ ᱟᱢ ᱠᱷᱟᱹᱞᱤ ᱫᱚ, ᱭᱟ, ᱩᱸᱴ ᱫᱚ ᱵᱟᱝᱟ, ᱦᱮᱸᱫᱮ ᱥᱩᱴ, ᱦᱮᱸᱫᱮ ᱥᱩᱴ᱾ ᱵᱟᱸᱫᱮ ᱥᱩᱴ? ᱮ ᱦᱮ, ᱥᱟᱹᱲᱤ ᱠᱚ ᱵᱟᱸᱫᱮᱧ ᱟᱸᱡᱚᱢ ᱟᱠᱟᱫᱼᱟ, ᱥᱩᱴ ᱫᱚ ᱚᱠᱟ ᱞᱮᱠᱟ ᱠᱚ ᱵᱟᱸᱫᱮᱜᱼᱟ? ᱟᱢ ᱠᱟᱹᱞᱤ ᱫᱚ, ᱭᱟ, ᱥᱩᱴ, ᱭᱟ, ᱥᱩᱴ᱾ ᱥᱩᱴ? ᱦᱳᱭ, ᱦᱮᱸᱫᱮ, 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 ᱦᱮᱸᱫᱮ ᱥᱩᱴ᱾ ᱟᱢ ᱠᱟᱞᱟ ᱪᱚᱛᱟ ᱫᱚ ᱮᱱᱟᱝ ᱠᱷᱚᱱ ᱫᱚ ᱵᱟᱢ ᱞᱟᱹᱭ ᱫᱟᱲᱮᱭᱟᱜ ᱠᱟᱱᱟ᱾ ᱚᱱᱟ ᱥᱩᱴ ᱟᱹᱜᱩ ᱠᱟᱛᱮ ᱜᱤᱧ ᱦᱮᱡ ᱠᱚᱜᱼᱟ ᱦᱩᱱᱟᱹᱝ, ᱫᱚᱭ ᱞᱟᱹᱭᱟᱹᱧ ᱠᱟᱱᱟ, ᱦᱟᱯᱮ ᱦᱟᱯᱮᱧ ᱟᱹᱜᱩᱣᱟᱢ ᱠᱟᱱᱟ᱾ ᱢᱚᱦᱟ ᱵᱟᱠᱚ ᱦᱚᱦᱚᱭᱟ ᱱᱩᱭ ᱢᱟ᱾ ᱭᱟ, ᱡᱳᱨ ᱧᱚᱜ ᱮᱢ ᱦᱚᱦᱚᱭᱟ ᱛᱚ, ᱚᱱᱛᱮ ᱦᱚᱸ ᱞᱟᱹᱭᱟ ᱠᱟᱹᱞᱤ ᱜᱮ ᱤᱧ ᱡᱳᱨᱮᱢ ᱦᱚᱦᱚᱣᱟᱹᱧ ᱠᱟᱱᱟ᱾ ᱟᱨᱦᱚᱸ ᱵᱟᱹᱭ ᱵᱟᱹᱭ ᱛᱮᱢ ᱢᱮᱛᱟᱭ ᱠᱟᱱᱟ, ᱟᱫᱚ ᱵᱮᱥ ᱧᱚᱜ ᱫᱚ ᱵᱟᱢ ᱞᱟᱹᱭ ᱠᱟᱱᱟ᱾ ᱥᱟ, ᱱᱚᱝᱠᱟᱱ ᱮᱨᱟ ᱥᱟᱞᱟᱜ ᱫᱚ ᱫᱟᱲᱮ ᱜᱮ ᱵᱟᱢ ᱫᱟᱲᱮᱭᱟᱜᱼᱟ᱾ ᱵᱟᱝ, ᱤᱧ ᱛᱮᱜᱮᱧ ᱧᱟᱢ ᱟᱹᱜᱩ ᱡᱚᱝᱟ, ᱵᱟᱝᱠᱷᱟᱱ ᱟᱨᱦᱚᱸ ᱪᱮᱫ ᱠᱚᱪᱚ ᱱᱟ ᱦᱟᱹᱨ ᱛᱩᱫ ᱟᱹᱜᱩᱭᱟ ᱵᱟᱭ ᱵᱟᱭᱟ᱾ ᱮ ᱜᱚ, ᱭᱟ, ᱟᱸᱡᱚᱢ ᱢᱮᱥᱮ, ᱟᱢ ᱫᱚ ᱟᱞᱚᱢ ᱧᱟᱢᱟ, ᱤᱧ ᱛᱮᱧ ᱧᱟᱢ ᱡᱚᱝ ᱠᱟᱱᱟ ᱥᱩᱴ ᱫᱚ, ᱟᱢ ᱱᱚᱣᱟ ᱜᱟᱹᱰᱤ ᱡᱚᱫ ᱢᱮ᱾ ᱦᱮᱸ, ᱪᱮᱫ ᱮᱢ ᱞᱟᱹᱭ ᱠᱮᱭᱟ? ᱦᱟᱺᱰᱤ? ᱦᱟᱺᱰᱤ ᱫᱚ ᱚᱠᱟᱨᱤᱧ ᱵᱚᱰᱚᱡ ᱟᱢᱟ ᱱᱤᱛᱚᱜ ᱫᱚ? ᱭᱟ, ᱦᱟᱺᱰᱤ ᱫᱚ ᱵᱟᱝᱟ, ᱜᱟᱹᱰᱤ᱾ ᱚ ᱦᱚᱸ, ᱜᱟᱹᱰᱤ ᱵᱟ, ᱜᱟᱹᱰᱤ᱾ ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱦᱳᱭ, ᱜᱮᱭᱟ᱾ ᱚᱸᱰᱮ ᱡᱚᱫ ᱟᱹᱧ ᱢᱮ᱾ ᱯᱟᱜᱽᱞᱟ ᱪᱟᱵᱟ ᱢᱮ ᱱᱚᱝᱠᱟᱱ ᱮᱨᱟ ᱫᱚ᱾ ᱮᱱᱟ ᱜᱟᱹᱰᱤ ᱡᱚᱫ ᱮ ᱞᱟᱹᱭ ᱟᱹᱫᱤᱧᱟ᱾ ᱪᱮᱫ ᱛᱤᱧ ᱡᱚᱫᱟ? ᱩᱠᱩᱨ ᱪᱮᱫ ᱦᱚᱸ ᱛᱚ ᱵᱟᱹᱧ ᱧᱮᱞ ᱧᱟᱢᱮᱫᱼᱟ᱾ ᱚ ᱦᱚᱸ, ᱱᱚᱜᱼᱚ ᱱᱚᱰᱮ ᱜᱟᱹᱫᱨᱩᱢ ᱛᱟᱥᱮ ᱟᱠᱟᱱᱟ, ᱵᱟᱹᱧ ᱧᱮᱞ ᱧᱟᱢᱮᱫᱼᱟ᱾ ᱚᱱᱟ ᱜᱚᱴᱟᱞ ᱜᱮ ᱦᱟᱯᱮᱧ ᱪᱤᱨᱟᱹ ᱧᱚᱜ ᱞᱮᱜᱮ, ᱤᱱᱟᱹ ᱯᱚᱨᱮᱧ ᱡᱚᱫᱟ᱾ ᱵᱤᱱ ᱴᱷᱤᱠ ᱟᱹᱜᱩᱭ ᱞᱮᱜᱮ᱾ No, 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 no. ᱱᱤᱛᱚᱜ ᱫᱚ ᱜᱟᱱ ᱟᱠᱟᱱᱟ᱾ ᱱᱤᱛᱚᱜ ᱥᱮ ᱵᱷᱟᱹᱜᱤ ᱞᱮᱠᱟ ᱜᱟᱹᱰᱤ ᱫᱚᱧ ᱡᱚᱫᱟ᱾ ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩ ᱰᱟᱱ, ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱚᱱᱟ ᱱᱤᱛ ᱥᱮ ᱪᱚᱠᱟᱪᱚᱠ ᱧᱮᱞᱚᱜ ᱠᱟᱱᱟ᱾ ᱟᱫᱚ ᱱᱤᱛ ᱪᱮᱫ ᱞᱮᱠᱟᱢ ᱡᱚᱫ ᱦᱩᱭ ᱠᱮᱜᱼᱟ? ᱯᱩᱨᱟᱹᱧ ᱪᱟᱵᱟ ᱠᱮᱜᱼᱟ ᱜᱚ᱾ ᱢᱟ, ᱱᱤᱛᱚᱜ ᱫᱮᱡᱚᱜ ᱛᱮ ᱪᱟᱞᱟᱜ ᱢᱮ ᱫᱩ᱾ ᱚᱠᱟ ᱥᱮᱱᱮᱢ ᱪᱟᱞᱟᱜ ᱠᱟᱱᱟ? ᱚᱸᱰᱮ ᱜᱟᱹᱫᱨᱩᱢ ᱫᱚ ᱵᱟᱢ ᱧᱟᱢ ᱞᱮᱫ, ᱱᱚᱣᱟ ᱵᱮᱥ ᱫᱚᱛᱚ ᱛᱮᱢ ᱡᱚᱫ ᱮᱫ ᱫᱚ᱾ ᱵᱮᱥ ᱫᱚᱛᱚ? ᱦᱳᱭ᱾ ᱮ ᱜᱚ, ᱚᱸᱰᱮ ᱟᱠᱟᱞ ᱨᱮᱱᱟᱜ ᱫᱚ ᱵᱮᱥ ᱜᱮ ᱛᱟᱦᱮᱸ ᱠᱟᱱᱟ᱾ ᱜᱮᱫ ᱚᱲᱮᱡ ᱠᱟᱛᱮᱧ ᱱᱚᱜᱼᱚᱭ ᱡᱚᱫᱮᱜᱼᱟ ᱥᱮ᱾ ᱡᱮ ᱢᱟ, ᱪᱟᱢ ᱜᱮᱫ ᱚᱲᱮᱡ ᱠᱮᱜᱼᱟ ᱵᱮᱥ ᱫᱚᱛᱚ ᱫᱚ᱾ ᱵᱮᱥ ᱫᱚᱛᱚ, ᱚᱸᱰᱮ ᱟᱠᱟ ᱜᱤᱰᱤ ᱞᱮᱱ ᱛᱟᱦᱮᱸ ᱫᱚᱜᱼᱟ᱾ ᱟᱠᱟ ᱜᱤᱰᱤ ᱞᱮᱱ ᱛᱟᱦᱮᱸᱫ᱾ ᱭᱟ ᱵᱟ, ᱟᱫᱚ ᱭᱟ, ᱡᱩᱫᱤ ᱜᱟᱹᱫᱨᱩᱢ ᱵᱟᱢ ᱧᱟᱢ ᱞᱮᱜᱼᱟ, ᱢᱟᱱᱮ ᱜᱚᱴᱟ ᱫᱚᱛᱚ ᱛᱮᱜᱮ ᱵᱟᱢ ᱡᱚᱫ ᱞᱮᱜᱼᱟ, ᱟᱫᱚᱢ ᱜᱮᱫ ᱚᱲᱮᱡ ᱠᱮᱫ ᱫᱚ᱾ ᱮ ᱜᱚ, ᱟᱫᱚ ᱵᱮᱥ ᱜᱮ ᱛᱟᱦᱮᱸ ᱠᱟᱱ ᱫᱚ, ᱞᱟᱹᱭᱟ ᱠᱚ ᱯᱟᱨᱟ ᱚᱲᱮᱡ ᱜᱟᱹᱫᱨᱩᱢ ᱛᱮᱜᱮ ᱠᱚ ᱡᱚᱫᱟ᱾ ᱚᱱᱟ ᱛᱮᱜᱮᱧ ᱚᱲᱮᱡ ᱠᱮᱜᱼᱟ᱾ ᱟᱢ ᱪᱟᱞᱟᱜ ᱫᱚ ᱵᱟᱹᱧ ᱫᱟᱲᱮᱭᱟᱜᱼᱟ᱾ ᱦᱳᱭ, ᱡᱟᱦᱟᱸ ᱠᱟᱱ ᱜᱮ, ᱫᱮᱧ ᱪᱟᱞᱟᱜ ᱠᱟᱱᱟ᱾ ᱪᱟᱞᱟᱜ ᱢᱮ᱾ ᱫᱟᱲᱮ ᱵᱟᱢ ᱫᱟᱲᱮᱭᱟᱜᱼᱟ᱾ ᱚᱦᱚ, ᱮ ᱜᱚ᱾ ᱦᱮᱸ? ᱳᱭ ᱟᱵᱚᱣᱟᱜ ᱜᱚᱲᱟ ᱨᱮ ᱵᱚᱫᱟᱭ ᱜᱚᱡ ᱟᱠᱟᱱᱟ᱾ ᱩᱱᱤ ᱡᱟᱦᱟᱸᱭ ᱜᱮ ᱯᱩᱭᱥᱟᱹ ᱮᱢ ᱟᱛᱮᱫ ᱦᱚᱦᱚ ᱟᱠᱚ ᱛᱮ, ᱩᱱᱤ ᱫᱚ ᱦᱟᱱᱟ ᱰᱟᱹᱦᱤ ᱥᱮᱱ ᱵᱟᱝᱠᱷᱟᱱ ᱦᱟᱱᱟ ᱵᱟᱲᱜᱮ᱾ ᱦᱮᱸ? ᱭᱟ, ᱰᱟᱹᱦᱤ ᱥᱮᱱ ᱵᱟᱝᱠᱷᱟᱱ ᱵᱟᱲᱜᱮ ᱥᱮᱱ ᱩᱱᱤ ᱵᱚᱫᱟ ᱜᱚᱦᱚᱲ ᱜᱤᱰᱤ ᱦᱚᱪᱚ ᱠᱚᱢ ᱯᱩᱭᱥᱟᱹ ᱮᱢ ᱟᱛᱮᱫ᱾ ᱟᱪᱪᱷᱟ, ᱟᱪᱪᱷᱟ, ᱵᱩᱡᱷᱟᱹᱣ ᱠᱮᱜᱼᱟ ᱜᱚ, ᱵᱩᱡᱷᱟᱹᱣ ᱠᱮᱜᱼᱟᱹᱧ᱾ ᱦᱳᱭ᱾ ᱦᱳᱭ, ᱦᱳᱭ᱾ ᱴᱷᱤᱠ ᱜᱮᱭᱟ, ᱦᱳᱭ᱾ ᱦᱮᱸ, ᱦᱮᱸ᱾ ᱟᱞᱚᱢ ᱦᱤᱲᱤᱧᱟ᱾ ᱵᱟᱝ, ᱵᱟᱝ᱾ ᱴᱩᱠᱩᱨ ᱴᱩᱠᱩ ᱰᱩᱢ ᱰᱩᱢ ᱴᱟᱱ ᱠᱩᱨᱩ ᱴᱩᱠᱩᱨ ᱴᱩᱠᱩ ᱰᱩᱢ ᱰᱩᱢ ᱴᱟᱱ᱾ ᱵᱩᱡᱷᱟᱹᱣ ᱠᱮᱜ ᱟᱢ ᱵᱷᱟᱞᱩ? ᱦᱳᱭ ᱭᱟ ᱯᱮᱨᱩ᱾ ᱭᱟ, ᱠᱟᱹᱨᱢᱩ ᱫᱟ ᱚᱲᱟᱜ ᱨᱮ ᱛᱟᱦᱮᱱᱟᱭ ᱛᱚ? ᱭᱟ, ᱛᱟᱦᱮᱱᱟᱭ ᱥᱮ ᱵᱟᱝᱟ, ᱢᱟᱲᱟᱝ ᱟᱠᱚ ᱚᱲᱟᱜ ᱞᱟᱝ ᱥᱮᱴᱮᱨ ᱞᱮᱱ ᱜᱮ᱾ ᱟᱠᱚ ᱚᱲᱟᱜ ᱥᱮᱴᱮᱨ ᱯᱚᱨᱮ ᱡᱟᱦᱟᱱᱟᱜ? ᱦᱳᱭ, ᱭᱟ, ᱵᱤᱱᱟᱹ ᱧᱮᱞ ᱛᱮᱫᱚ ᱪᱮᱫ ᱞᱮᱠᱟ ᱨᱮᱞᱟᱝ ᱵᱟᱲᱟᱭᱟ? ᱚᱱᱟ ᱢᱟ ᱴᱷᱤᱠ ᱠᱟᱛᱷᱟ᱾ ᱟᱨ ᱡᱟᱦᱟᱸ ᱞᱮᱠᱟ ᱨᱮᱞᱟᱝ ᱨᱮᱵᱮᱱ ᱦᱚᱪᱚᱭᱟ ᱵᱷᱟᱸᱜᱟ ᱴᱮ ᱥᱮ᱾ ᱭᱟ, ᱨᱮᱵᱮᱱ ᱦᱚᱪᱚ ᱢᱟᱱᱮ ᱫᱚ ᱟᱸᱡᱚᱢ ᱢᱮ, ᱯᱮ ᱦᱚᱲ ᱛᱮ ᱵᱟᱵᱚᱱ ᱠᱟᱹᱢᱤᱭᱟ, ᱢᱮᱱᱠᱷᱟᱱ ᱟᱞᱟᱝ ᱞᱟᱝ ᱯᱚᱨᱤᱥᱨᱚᱢᱟ, ᱟᱡ ᱫᱚ ᱫᱟᱜ ᱮ ᱧᱟᱢᱟᱭ᱾ ᱫᱟᱜ ᱮ ᱧᱟᱢᱟᱭ, ᱟᱡᱟᱜ ᱵᱟᱹᱫᱽ ᱨᱮᱜᱮ ᱡᱷᱚᱛᱚ ᱡᱟᱣᱨᱟ ᱪᱟᱵᱟᱜᱼᱟ᱾ ᱚᱱᱟ ᱜᱮᱛᱚ᱾ ᱚᱱᱠᱟ ᱫᱚ ᱵᱟᱝᱟ, ᱯᱮ ᱦᱚᱲ ᱵᱚᱱ ᱠᱟᱹᱢᱤ ᱠᱷᱟᱱ ᱫᱚ ᱚᱸᱰᱮ ᱴᱷᱤᱠ ᱟᱵᱚ ᱵᱷᱟᱜᱽ ᱢᱟᱯ ᱵᱚᱱ ᱧᱟᱢᱟ᱾ ᱦᱳᱭ᱾ ᱦᱮᱸ? ᱦᱳᱭ᱾ ᱪᱚᱞᱚ ᱞᱟᱝ᱾ ᱪᱚᱞᱚ᱾ ᱦᱮᱞᱳ ᱦᱤᱞᱤ, ᱱᱚᱛᱮ ᱨᱮᱜᱮᱢ ᱫᱩᱲᱩᱵ ᱟᱠᱟᱱᱟ? ᱦᱮᱸ, ᱦᱮᱸ᱾ ᱫᱟᱫᱟ ᱫᱚ? ᱦᱮᱸ? ᱫᱟᱫᱟ? ᱮᱱᱟ ᱵᱚᱫᱟ? ᱚᱦᱚ, ᱵᱷᱮᱡᱟ ᱟᱠᱟᱫ ᱠᱤᱱᱟᱭ ᱪᱮᱫ ᱪᱚ ᱱᱟ, ᱦᱟᱯᱮᱧ ᱞᱟᱹᱭᱟ ᱠᱤᱱ ᱞᱮᱜᱮ᱾ ᱮᱦᱮ, ᱩᱱᱤ ᱢᱟᱭ ᱜᱚᱡ ᱮᱱᱟ᱾ ᱭᱟ, ᱜᱚᱡ ᱮᱱᱟ? ᱟᱨ ᱵᱟᱪᱮᱛᱟ᱾ ᱮ, ᱯᱤᱨᱩ, ᱯᱤᱨᱩ ᱭᱟ᱾ ᱦᱮᱸ? ᱭᱟ, ᱛᱤᱱ ᱨᱮ ᱜᱚᱡ ᱮᱱᱟ? ᱛᱤᱱ ᱨᱮ ᱜᱚᱡ ᱮᱱᱟ? ᱥᱮᱛᱟᱜ ᱨᱮ, ᱵᱷᱳᱨ ᱵᱷᱳᱨ ᱛᱮ᱾ ᱥᱮᱛᱟᱜ ᱨᱮ ᱜᱚᱡ ᱮᱱᱟ? ᱭᱟ᱾ ᱟᱨ ᱵᱟᱪᱮᱛᱟ᱾ ᱥᱮᱛᱟᱜ ᱨᱮ ᱜᱚᱡ ᱮᱱᱟ ᱵᱟ? ᱟᱨ ᱵᱟᱪᱮᱛᱟ᱾ ᱛᱚᱵᱮ ᱪᱮᱫ ᱪᱤᱠᱟᱹ ᱦᱩᱭᱩᱜᱼᱟ ᱱᱤᱛᱚᱜ? ᱪᱮᱫ ᱪᱤᱠᱟᱹ ᱦᱩᱭᱩᱜᱼᱟ? ᱩᱱᱤ ᱫᱚ ᱥᱮ, ᱯᱚᱭᱥᱟᱧ ᱮᱢᱟ ᱵᱤᱱᱟ, ᱜᱚᱦᱚᱲ ᱜᱤᱰᱤ ᱦᱚᱴᱚ ᱠᱟᱭ ᱵᱤᱱ᱾ ᱭᱟ, ᱜᱚᱦᱚᱲ ᱜᱤᱰᱤ ᱦᱩᱭᱩᱜᱼᱟ? ᱦᱮᱸ, ᱭᱟ, ᱯᱤᱨᱩ᱾ ᱨᱟᱯᱟᱜ ᱫᱚ ᱵᱟᱝ ᱜᱟᱱᱚᱜᱼᱟ? ᱵᱟᱝᱟ, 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 ᱨᱟᱯᱟᱜ ᱫᱚᱭ ᱢᱟᱱᱟ ᱦᱚᱴᱚ ᱟᱠᱟᱫᱼᱟ᱾ ᱯᱩᱭᱥᱟᱹ ᱮᱢᱟᱛᱮ ᱜᱚᱦᱚᱲ ᱜᱤᱰᱤ ᱞᱟᱹᱭ ᱟᱠᱟᱫᱼᱟᱭ᱾ ᱢᱟᱱᱟ ᱦᱚᱴᱚ ᱠᱮᱜᱼᱟᱭ? ᱮ ᱯᱤᱨᱩ᱾ ᱭᱟ, ᱤᱧ ᱢᱟᱧ ᱵᱟᱲᱟᱭᱟ ᱦᱳᱭ, ᱦᱮᱸ? ᱜᱚᱡ ᱢᱟᱲᱟᱝ ᱨᱮᱫᱚ ᱡᱟᱦᱟᱸᱭ ᱠᱤᱰᱱᱤ ᱠᱚ ᱫᱟᱱᱚ ᱦᱚᱴᱚ ᱠᱟᱜᱼᱟ, ᱦᱳᱭ, ᱦᱳᱭ, ᱦᱳᱭ᱾ ᱢᱮᱫ ᱠᱚ ᱫᱟᱱᱚ ᱦᱚᱴᱚ ᱠᱟᱜᱼᱟ᱾ ᱦᱳᱭ, ᱦᱳᱭ, ᱦᱳᱭ᱾ ᱭᱟ, ᱮᱱᱠᱷᱟᱱ ᱱᱩᱭ ᱢᱟᱭ ᱞᱟᱹᱭ ᱠᱮᱫ ᱫᱚ ᱤᱧ ᱫᱚ ᱜᱚᱦᱚᱲ ᱜᱤᱰᱤ ᱜᱚᱦᱚᱲ ᱜᱤᱰᱤ ᱦᱚᱴᱚ, ᱨᱟᱯᱟᱜ ᱫᱚᱭ ᱢᱟᱱᱟ ᱠᱮᱜᱼᱟ᱾ ᱟᱹᱰᱤ ᱢᱩᱥᱠᱤᱞ ᱠᱟᱛᱷᱟ᱾ ᱮ ᱦᱤᱞᱤ, ᱟᱫᱚ ᱪᱤᱠᱟᱹ ᱞᱮᱱ ᱛᱟᱦᱮᱸᱫ? ᱮ ᱵᱷᱟᱹᱞᱩ, ᱴᱟᱺᱰᱤᱭᱤᱡ ᱛᱟᱦᱮᱸ ᱫᱚᱜᱼᱟᱭ, ᱴᱟᱴᱠᱟ ᱜᱮ ᱛᱟᱲᱟᱢ ᱠᱮᱜᱼᱟᱭ᱾ ᱫᱩᱠ ᱫᱚ ᱵᱟᱢ ᱵᱩᱡᱷᱟᱹᱣᱮᱜᱼᱟ? ᱟᱹᱰᱤ ᱫᱩᱠᱤᱧ ᱵᱩᱡᱷᱟᱹᱣᱮᱜᱼᱟ᱾ ᱫᱩᱠ ᱜᱮ ᱵᱟᱝ? ᱚ ᱦᱚᱸ᱾ ᱫᱩᱥᱮ, ᱫᱩᱥᱮ, ᱜᱚᱦᱚᱲ ᱜᱤᱰᱤ ᱦᱚᱴᱚ ᱠᱟᱭ ᱵᱤᱱ᱾ ᱮ ᱯᱤᱨᱩ᱾ ᱦᱮᱸ? ᱭᱟ, ᱟᱞᱟᱝ ᱮᱠᱞᱟ ᱛᱮᱫᱚ ᱪᱮᱫ ᱞᱟᱝ ᱪᱤᱠᱟᱹᱭᱟ? ᱟᱫᱚ? ᱟᱹᱛᱩ ᱨᱮᱱ ᱵᱟᱨ ᱯᱮ ᱦᱚᱲ ᱵᱩᱰᱷᱤ ᱮᱨᱟ ᱛᱟᱱᱟᱜ ᱞᱟᱝ ᱦᱚᱦᱚ ᱟᱹᱜᱩ ᱠᱚᱣᱟ᱾ ᱵᱩᱰᱷᱤ ᱮᱨᱟ ᱠᱚ, ᱵᱟᱹᱦᱩ ᱠᱩᱲᱤ ᱠᱚ ᱵᱟ? ᱦᱳᱭ᱾ ᱦᱳᱭ ᱛᱚᱵᱮ, ᱴᱷᱤᱠ ᱠᱟᱛᱷᱟ᱾ ᱴᱷᱤᱠ ᱜᱮᱭᱟ ᱛᱚᱵᱮ, ᱦᱳᱭ᱾ ᱦᱮᱸ? ᱵᱷᱟᱞᱩ, ᱪᱚᱞᱚ ᱞᱟᱝ᱾ ᱟᱹᱛᱩ ᱨᱮᱱ ᱵᱩᱰᱷᱤ ᱮᱨᱟ ᱠᱚᱞᱤᱧ ᱦᱚᱦᱚ ᱟᱹᱜᱩᱭᱮᱫ ᱠᱚᱣᱟ᱾ ᱦᱳᱭ, ᱦᱳᱭ, ᱫᱩ ᱞᱚᱜᱚᱱ ᱦᱤᱡᱩᱜ ᱯᱮ᱾ ᱦᱚᱯᱚᱱ ᱮᱨᱟ, ᱦᱚᱯᱚᱱ ᱮᱨᱟ, ᱦᱟᱯᱮ, ᱦᱚᱯᱚᱱ ᱮᱨᱟ, ᱛᱷᱤᱨ ᱧᱚᱜ ᱞᱮᱱ ᱢᱮ᱾ ᱦᱚᱯᱚᱱ᱾ ᱦᱚᱯᱚᱱ, ᱮ ᱦᱚᱯᱚᱱ ᱟᱭᱳ᱾ ᱦᱚᱯᱚᱱ ᱟᱭᱳ, ᱛᱷᱤᱨ ᱞᱮᱱ᱾ ᱛᱷᱤᱨ ᱞᱮᱱ ᱢᱮᱥᱮ, ᱱᱚᱣᱟ ᱠᱩᱞᱦᱤ ᱢᱩᱪᱟᱹᱫ ᱠᱷᱚᱱ ᱫᱚ ᱪᱮᱫᱟᱜ ᱮᱢ ᱨᱟᱜᱮᱜᱼᱟ? ᱭᱟ, ᱟᱸᱡᱚᱢ ᱵᱤᱱ, ᱟᱵᱚ ᱫᱚ ᱯᱮᱲᱟ ᱠᱟᱱᱟ ᱵᱚᱱ ᱥᱮ ᱪᱤᱞᱤ ᱠᱟᱱᱟ ᱵᱚᱱ? ᱟᱠᱚ ᱫᱚ ᱪᱷᱟᱴᱠᱟ ᱵᱚᱱ ᱥᱮᱴᱮᱨᱚᱜᱼᱟ, ᱩᱱ ᱡᱚᱦᱚᱜ ᱨᱟᱜᱽ ᱵᱤᱱ ᱥᱮ᱾ ᱪᱷᱟᱴᱠᱟ ᱵᱚᱱ ᱥᱮᱴᱮᱨ ᱞᱮᱱ ᱜᱮ, ᱚᱸᱰᱮ ᱦᱟᱸᱜ ᱵᱚᱱ ᱨᱟᱜᱟ᱾ ᱟᱨ ᱱᱚᱛᱮ ᱠᱷᱚᱡ ᱵᱤᱱ ᱨᱟᱜ ᱤᱫᱤᱭᱮᱫᱼᱟ, ᱚᱸᱰᱮ ᱥᱮᱴᱮᱨᱚᱜ ᱛᱮᱫᱚ ᱦᱟᱸᱜ ᱪᱟᱵᱟᱜ ᱛᱟᱵᱤᱱᱟ᱾ ᱫᱩᱠ ᱞᱤᱧ ᱵᱩᱡᱷᱟᱹᱣᱮᱫᱼᱟ ᱥᱮ, ᱚᱱᱟ ᱠᱷᱟᱹᱛᱤᱨ ᱞᱤᱧ ᱨᱟᱜ ᱤᱫᱤᱭᱟ ᱱᱚᱰᱮ᱾ ᱫᱩᱠ ᱫᱚ ᱟᱹᱞᱤᱧ, ᱫᱩᱠ ᱫᱚ ᱪᱮᱫ, ᱟᱹᱞᱤᱧ ᱦᱚᱸ ᱵᱟᱹᱞᱤᱧ ᱵᱩᱡᱷᱟᱹᱣᱮᱫ ᱛᱮ, ᱟᱞᱮ ᱯᱟᱨᱟ ᱞᱮ ᱡᱚᱴᱟᱜ ᱛᱟᱦᱮᱸ ᱫᱚ᱾ ᱟᱫᱚ ᱢᱮᱱᱠᱷᱟᱱ ᱢᱤᱫᱴᱟᱝ ᱠᱟᱛᱷᱟ ᱡᱟᱦᱟᱱᱟᱜ ᱜᱮ ᱦᱚᱯᱚᱱ ᱟᱭᱳ ᱵᱤᱱ ᱞᱟᱹᱭ ᱠᱮᱫ, ᱢᱤᱫᱴᱟᱝ ᱟᱹᱰᱤ ᱵᱮᱥ ᱮ ᱠᱟᱹᱢᱤ ᱦᱚᱴᱚ ᱠᱮᱫᱼᱟ᱾ ᱦᱮᱸ? ᱱᱚᱜᱼᱚᱭ ᱡᱮ ᱜᱚᱦᱚᱲ ᱜᱤᱰᱤ ᱠᱟᱛᱷᱟ, ᱦᱮᱸ᱾ ᱟᱹᱵᱤᱱ ᱵᱤᱱ ᱵᱟᱹᱵᱤᱱ ᱵᱟᱲᱟᱭᱟ, ᱩᱱᱤ ᱫᱚ ᱦᱟᱸᱜ ᱱᱚᱜᱼᱚᱭ ᱡᱮᱵᱚᱱ ᱜᱚᱦᱚᱲ ᱜᱤᱰᱤᱭ ᱫᱚ, ᱱᱚᱣᱟ ᱟᱹᱰᱤ ᱵᱮᱥ ᱮ ᱠᱟᱹᱢᱤ ᱠᱟᱜᱼᱟᱭ᱾ ᱦᱮᱸ ᱯᱤᱨᱩ, ᱟᱫᱚ ᱪᱮᱫ ᱞᱮᱠᱟᱨᱮ ᱵᱮᱥ ᱞᱮᱠᱟ ᱫᱚ? ᱪᱮᱫ ᱟᱠᱟᱨᱮ? ᱦᱳᱭ᱾ ᱱᱚᱜᱼᱚᱭ ᱵᱚᱱ ᱜᱚᱦᱚᱲ ᱜᱤᱰᱤ ᱠᱮᱫᱮᱭᱟ᱾ ᱦᱮᱸ᱾ ᱜᱚᱦᱚᱲ ᱜᱤᱰᱤ ᱛᱟᱭᱚᱢ ᱟᱡᱟᱜ ᱦᱚᱲᱢᱚ ᱥᱮᱭᱟᱜ ᱪᱤᱞᱤ ᱠᱚᱠᱚ ᱡᱚᱢᱟ? ᱪᱤᱞᱤ ᱠᱚᱠᱚ ᱡᱚᱢᱟ? ᱛᱩᱭᱩ, ᱥᱮᱛᱟ, ᱛᱟᱹᱨᱩᱵ, ᱵᱟᱱᱟ, ᱡᱟᱦᱟᱸ ᱛᱤᱱᱟᱹᱜ ᱜᱮ ᱦᱟᱸᱜ ᱥᱮᱭᱟ ᱡᱤᱱᱤᱥ ᱠᱚ ᱡᱚᱢᱟ᱾ ᱛᱚ ᱩᱱᱠᱩ ᱢᱟᱠᱚ ᱟᱹᱥᱩᱞᱚᱜᱼᱟ ᱥᱮ᱾ ᱚ ᱦᱚ ᱦᱳᱭ, ᱨᱟᱯᱟᱜ ᱞᱮᱠᱷᱟᱱ ᱵᱚᱱ ᱩᱱᱤ ᱢᱟ ᱱᱚᱥᱴᱚᱜᱼᱟ, ᱦᱮᱸ? ᱱᱚᱥᱴᱚᱜᱼᱟᱭ, ᱯᱩᱨᱟᱹ ᱛᱚᱨᱚᱡ ᱪᱟᱵᱟᱜᱼᱟᱭ ᱥᱮ᱾ ᱴᱷᱤᱠ, ᱴᱷᱤᱠ᱾ ᱢᱮᱱᱫᱚ ᱟᱵᱚ ᱢᱮᱫ ᱠᱚᱵᱚᱱ ᱫᱟᱱ ᱞᱮᱠᱷᱟᱱ ᱢᱟᱹᱱᱢᱤ ᱠᱚ ᱟᱹᱥᱩᱞ ᱠᱚᱜᱼᱟ᱾ ᱦᱳᱭ᱾ ᱱᱚᱣᱟ ᱛᱮᱫᱚ ᱡᱤᱵᱽ ᱡᱤᱭᱟᱹᱞᱤ ᱠᱚ ᱟᱹᱥᱩᱞᱚᱜᱼᱟ᱾ ᱴᱷᱤᱠ, ᱴᱷᱤᱠ ᱮᱢ ᱞᱟᱹᱭ ᱠᱮᱜᱼᱟ, ᱯᱤᱨᱩ, ᱦᱳᱭ, ᱟᱹᱰᱤ ᱵᱮᱥᱟᱜ ᱮ ᱠᱟᱹᱢᱤ ᱠᱟᱜᱼᱟ᱾ ᱵᱩᱡᱷᱟᱹᱣ, ᱠᱟᱹᱨᱢᱩ ᱫᱚ ᱟᱹᱰᱤ ᱵᱮᱥᱟᱜ ᱮ ᱠᱟᱹᱢᱤ ᱠᱮᱜᱼᱟ, ᱱᱚᱣᱟ ᱟᱹᱰᱤ, ᱟᱹᱰᱤ ᱥᱟᱭ ᱥᱟᱭ ᱥᱟᱨᱦᱟᱣᱟᱭ ᱠᱟᱱᱟ᱾ ᱟᱪᱪᱷᱟ, ᱪᱚᱞᱚ ᱵᱚᱱ ᱪᱟᱞᱟᱣ ᱞᱮᱱ ᱜᱮ, ᱫᱮᱞᱟ ᱵᱟᱵᱚᱱ ᱵᱤᱞᱚᱢᱚᱜᱼᱟ᱾ ᱫᱮᱞᱟ ᱵᱚᱱ, ᱫᱮᱞᱟ᱾ ᱫᱮᱞᱟ ᱦᱤᱡᱩᱜ ᱵᱤᱱ᱾ ᱮ ᱱᱟ, ᱤᱧᱤᱡ ᱵᱚᱫᱟ ᱫᱚ ᱩᱱᱟᱹᱜ ᱡᱳᱨ ᱠᱚ ᱠᱩᱥᱤᱭᱟᱭ ᱛᱟᱦᱮᱸᱫ, ᱚᱱᱟ ᱛᱮᱜᱮ ᱩᱱᱟᱹᱜ ᱦᱚᱲ ᱠᱚ ᱦᱮᱡ ᱟᱠᱟᱱᱟ᱾ ᱢᱟᱥᱮ, ᱱᱚᱣᱟ ᱮᱨᱤᱭᱟ ᱨᱤᱱᱤᱡ ᱢᱤᱫᱴᱤᱡ ᱵᱩᱞᱤ ᱵᱚᱫᱟᱭ ᱛᱟᱦᱮᱸ ᱠᱟᱱ ᱛᱤᱧᱟ ᱤᱧᱤᱡ ᱜᱮ᱾ ᱪᱮᱫᱟᱜ ᱱᱟ ᱵᱟᱠᱚ ᱠᱩᱥᱤᱭᱟᱭᱟ? ᱟᱠᱚᱨᱮᱱ ᱜᱚᱰ ᱢᱮᱨᱚᱢ ᱠᱚᱭ ᱯᱟᱸᱡᱟ ᱵᱟᱲᱟᱭᱮᱫ ᱠᱚ ᱛᱟᱦᱮᱸᱫ ᱫᱚ᱾ ᱟᱠᱚ ᱡᱚᱠᱷᱚᱱ ᱩᱱᱟᱹᱜ ᱠᱚ ᱫᱩᱠᱩᱜ ᱠᱟᱱᱟ, ᱤᱧ ᱦᱚᱸ ᱟᱹᱰᱤ ᱫᱩᱠᱤᱧ ᱵᱩᱡᱷᱟᱹᱣᱟ᱾ ᱦᱟᱯᱮ ᱫᱟᱜ ᱛᱟᱱᱟᱧ ᱤᱫᱤᱭᱟᱠᱚᱣᱟ ᱟᱨ ᱤᱧ ᱦᱚᱸᱧ ᱨᱟᱜ ᱧᱚᱜᱟ᱾ ᱟᱹᱰᱤ ᱱᱟᱯᱟᱭ ᱛᱟᱦᱮᱸ ᱠᱟᱱ ᱛᱤᱧ ᱫᱚ᱾ ᱮ ᱯᱤᱨᱩ, ᱦᱮᱸ? ᱚᱲᱟᱜ ᱨᱮ ᱢᱚᱲᱟ ᱛᱟᱦᱮᱱ ᱵᱷᱳᱨ ᱫᱚ ᱱᱚᱝᱠᱟ ᱜᱮ ᱦᱩᱭᱩᱜᱼᱟ᱾ ᱛᱤᱱ ᱞᱚᱜᱚᱱ ᱦᱚᱲ ᱠᱚ ᱡᱟᱣᱨᱟᱜᱼᱟ, ᱢᱚᱲᱟ ᱵᱚᱱ ᱥᱟᱦᱟ ᱞᱮᱱᱟ, ᱱᱚᱰᱮ ᱠᱟᱹᱴᱤᱡ ᱥᱟᱱᱛᱤ ᱫᱷᱟᱨᱟ ᱵᱩᱡᱷᱟᱹᱜᱼᱟ᱾ ᱥᱟᱱᱛᱤ, ᱤᱱᱟᱹ ᱯᱚᱨᱮ ᱴᱷᱤᱠ ᱵᱩᱡᱷᱟᱹᱜᱼᱟ᱾ ᱟᱨ ᱵᱟᱝᱠᱷᱟᱱ ᱫᱚ ᱟᱸᱡᱚᱢ ᱢᱮ, ᱱᱤᱛ ᱮᱱᱟᱝ ᱨᱮ ᱞᱟᱹᱭᱮᱜᱼᱟᱭ ᱥᱮᱛᱟᱜ ᱨᱮ ᱜᱚᱡ ᱟᱠᱟᱱᱟᱭ᱾ ᱡᱩᱫᱤ ᱱᱤᱛ ᱦᱚᱸᱵᱚᱱ ᱫᱚᱦᱚ ᱠᱟᱭᱟ, ᱢᱮᱱᱠᱷᱟᱱ ᱫᱚ ᱢᱟᱱᱮ ᱟᱨᱦᱚᱸ ᱱᱩᱠᱩ ᱵᱟᱵᱚᱱ ᱥᱟᱦᱟᱭᱟ ᱢᱮᱱᱠᱷᱟᱱ ᱫᱚ ᱢᱟᱱᱮ ᱪᱚᱸᱫᱟ ᱵᱟᱲᱟ ᱠᱚ ᱪᱮᱫ ᱞᱮᱠᱟ ᱨᱮ ᱦᱩᱭᱩᱜᱼᱟ? ᱵᱟᱭ ᱜᱟᱱᱚᱜᱼᱟ, ᱦᱳᱭ, ᱠᱟᱛᱷᱟ ᱠᱷᱟᱨᱟᱯ, ᱴᱷᱤᱠ ᱠᱟᱛᱷᱟ᱾ ᱮ ᱦᱤᱞᱤ, ᱦᱤᱞᱤ, ᱦᱚᱯᱚᱱ ᱟᱭᱳ, ᱦᱚᱯᱚᱱ ᱟᱭᱳ, ᱦᱤᱞᱤ, ᱠᱟᱹᱢᱤ ᱵᱚᱱ ᱢᱟᱲᱟᱝᱟ, ᱦᱚᱯᱚᱱ ᱟᱭᱳ, ᱦᱟᱯᱮ, ᱫᱩᱠ ᱫᱚ ᱵᱩᱡᱷᱟᱹᱜ ᱠᱟᱱ ᱜᱮᱭᱟ, ᱟᱫᱚ ᱫᱩᱠ ᱫᱚ ᱵᱩᱡᱷᱟᱹᱜ ᱠᱟᱱ ᱜᱮᱭᱟ, ᱠᱟᱹᱢᱤ ᱵᱚᱱ ᱢᱟᱲᱟᱝᱟ, ᱟᱫᱚ ᱱᱚᱝᱠᱟ ᱛᱤᱱ ᱜᱷᱟᱹᱲᱤᱡ ᱟᱫᱚ, ᱦᱳᱭ, ᱦᱳᱭ᱾ ᱥᱮ ᱵᱟᱝ? ᱦᱳᱭ, ᱢᱟᱲᱟᱝ ᱜᱚᱫᱟ ᱵᱚ᱾ ᱦᱳᱭ᱾ ᱟᱫᱚ ᱱᱩᱱᱟᱹᱜ ᱦᱚᱲ ᱯᱮ ᱠᱩᱥᱤᱭᱟᱭ ᱛᱟᱦᱮᱸ ᱫᱚ, ᱵᱟᱹᱧ ᱵᱟᱲᱟᱭ ᱛᱟᱦᱮᱸ ᱫᱚᱜᱼᱟ᱾ ᱟᱫᱚ ᱯᱮ ᱦᱮᱡ ᱟᱠᱟᱱᱟ ᱡᱚᱠᱷᱚᱱ, ᱜᱚᱦᱚᱲ ᱜᱤᱰᱤ ᱜᱚᱫ ᱠᱟᱭ ᱯᱮ᱾ ᱟᱫᱚ ᱮ ᱯᱤᱨᱩ, ᱟᱞᱟᱝ ᱵᱟᱨ ᱦᱚᱲ ᱛᱮᱫᱚ ᱞᱟᱝ ᱫᱟᱲᱮᱭᱟᱭᱟ, ᱟᱨ ᱠᱚᱲᱟ ᱠᱚ ᱦᱤᱡᱩᱜᱼᱟ ᱥᱮ ᱵᱟᱝ? ᱞᱟᱹᱭ ᱢᱟ ᱦᱟᱸᱜ ᱤᱧ ᱞᱟᱹᱭ ᱠᱟᱜ ᱠᱚᱜᱮ, ᱡᱚᱛᱚ ᱜᱮ ᱦᱟᱸᱜ ᱛᱤᱱ ᱨᱮᱠᱚ ᱥᱮᱴᱮᱨᱚᱜ ᱠᱟᱱᱟ, ᱵᱟᱨ ᱦᱚᱲ ᱛᱮᱫᱚ ᱦᱤᱞᱤ ᱵᱟᱹᱞᱤᱧ ᱫᱟᱲᱮᱭᱟᱜᱼᱟ ᱪᱮᱛᱟ᱾ ᱮ ᱵᱟᱹᱞᱩ, ᱤᱧ ᱫᱩᱧ ᱞᱟᱹᱭᱮᱫ ᱯᱟᱪᱷᱮ ᱮᱠᱞᱟ ᱜᱮᱢ ᱦᱤᱡᱩᱜᱼᱟ ᱦᱟᱸᱜ, ᱟᱫᱚ ᱡᱚᱠᱷᱚᱱ ᱵᱟᱨ ᱦᱚᱲ ᱵᱤᱱ ᱦᱮᱡ ᱟᱠᱟᱱᱟ, ᱦᱚᱸ, ᱵᱟᱨ ᱦᱚᱲ ᱛᱮᱜᱮ ᱜᱚᱦᱚᱲ ᱜᱤᱰᱤ ᱜᱚᱫ ᱠᱟᱭ ᱵᱤᱱ᱾ ᱮ ᱦᱤᱞᱤ, ᱵᱟᱨ ᱦᱚᱲᱟᱜ ᱠᱟᱹᱢᱤ ᱫᱚ ᱱᱚᱣᱟ ᱫᱚ ᱵᱟᱝ ᱠᱟᱱᱟ, ᱟᱨᱦᱚᱸ ᱦᱮᱡ ᱞᱮᱱᱠᱷᱟᱱ ᱟᱞᱮ ᱠᱟᱹᱴᱤᱡ ᱞᱮ ᱥᱩᱵᱤᱫᱷᱟ ᱠᱚᱜᱼᱟ ᱦᱩᱱᱟᱹᱝ᱾ ᱦᱳᱭ, ᱛᱟᱯᱚᱨᱮ ᱟᱨ ᱠᱟᱛᱷᱟ ᱦᱩᱭᱩᱜ ᱠᱟᱱᱟ, ᱢᱟᱱᱮ ᱜᱚᱦᱚᱲ ᱜᱤᱰᱤ ᱦᱚᱸ ᱪᱮᱫᱟᱜ ᱛᱟᱨ ᱟᱹᱰᱤ ᱫᱟᱭᱟ ᱜᱤᱧ ᱵᱩᱡᱷᱟᱹᱣᱮᱫᱼᱟ᱾ ᱠᱷᱩᱵ ᱫᱩᱠ ᱵᱩᱡᱷᱟᱹᱜ ᱠᱟᱱᱟ ᱥᱮ? ᱦᱮᱸ᱾ ᱟᱹᱰᱤ ᱫᱩᱠ ᱵᱤᱱ ᱵᱩᱡᱷᱟᱹᱣᱮᱫᱼᱟ ᱵᱟᱝ? ᱦᱳᱭ᱾ ᱛᱚᱵᱮ ᱫᱚ ᱠᱷᱟᱞ ᱡᱚᱝᱟᱜ ᱵᱤᱱ᱾ ᱠᱷᱟᱞ? ᱮ, ᱠᱟᱹᱨᱢᱩᱫᱟ, ᱟᱢ ᱫᱚᱢ ᱵᱟᱧᱪᱟᱣ ᱜᱮᱭᱟ? ᱤᱭᱟ, ᱮ ᱯᱤᱨᱩ, ᱚᱱᱛᱮ ᱫᱚ ᱟᱞᱚᱢ ᱪᱟᱞᱟᱜᱼᱟ, ᱩᱱᱤ ᱫᱚ ᱵᱷᱩᱛ ᱠᱟᱱᱟᱭ᱾ ᱵᱷᱩᱛ ᱠᱟᱱᱟᱭ? ᱟᱫᱚ᱾ ᱮ ᱜᱚ, ᱭᱟ ᱯᱮ ᱫᱩᱲᱩᱵ ᱵᱟᱲᱟᱭᱮᱱ ᱫᱚ᱾ ᱮ ᱜᱚ, ᱥᱮᱴᱮᱨ ᱮᱱᱟᱢ ᱵᱟ? ᱭᱟ, ᱦᱚᱸ, ᱱᱩᱠᱩᱧ ᱥᱮᱴᱮᱨ᱾ ᱢᱮᱛᱟ ᱠᱚ ᱠᱟᱱ ᱛᱟᱦᱮᱸᱫ ᱜᱚᱦᱚᱲ ᱜᱤᱰᱤ᱾ ᱭᱟ, ᱱᱩᱱᱟᱹᱜ ᱦᱚᱲ ᱠᱚ ᱦᱮᱡ ᱟᱠᱟᱱᱟ᱾ ᱟᱨ ᱵᱟ ᱪᱮᱛᱟ ᱫᱚᱢᱮ ᱡᱳᱨ ᱠᱚ ᱠᱩᱥᱤᱭᱟᱭ ᱛᱟᱦᱮᱸᱫ ᱫᱚ᱾ ᱠᱩᱥᱤᱭᱟᱭ ᱛᱟᱦᱮᱸᱫ ᱠᱚ? ᱮ ᱯᱤᱨᱩ᱾ ᱦᱮᱸ? ᱭᱟ, ᱦᱟᱹᱱᱤ ᱠᱟᱹᱨᱢᱩᱫᱟ ᱢᱟ ᱱᱟᱦᱟᱜ ᱨᱚᱲᱮᱫ᱾ ᱠᱟᱹᱨᱢᱩᱫᱟᱭ ᱨᱚᱲᱮᱫ, ᱛᱚᱵᱮ ᱫᱚ ᱚᱠᱚᱭ ᱵᱚᱱ ᱜᱚᱦᱚᱲ ᱜᱤᱰᱤᱭᱮᱱᱟ? ᱚᱠᱚᱭ? ᱮ ᱠᱟᱹᱨᱢᱩᱫᱟ᱾ ᱦᱚᱸ᱾ ᱭᱟ, ᱟᱯᱮ ᱚᱲᱟᱜ, ᱟᱢ ᱫᱚ ᱵᱟᱢ ᱜᱚᱡ ᱟᱠᱟᱱᱟ? ᱭᱟ, ᱤᱧ ᱫᱚ ᱛᱤᱨᱤᱧ ᱜᱚᱡ ᱮᱱᱟ? ᱚᱠᱚᱭ ᱞᱟᱹᱭᱟᱫ ᱯᱮᱭᱟ? ᱜᱚᱦᱚᱲ ᱜᱤᱰᱤ ᱞᱮ ᱦᱮᱡ, ᱟᱢ ᱯᱚᱨᱮᱢ ᱞᱟᱹᱭ ᱦᱚᱴᱚ ᱠᱟᱜᱼᱟ ᱜᱩᱡᱩᱜ ᱢᱟᱲᱟᱝ ᱨᱮ, ᱜᱚᱦᱚᱲ ᱜᱤᱰᱤᱧ ᱯᱮ᱾ ᱭᱟ, ᱚᱠᱚᱭ ᱞᱟᱹᱭᱟᱫ ᱯᱮᱭᱟ? ᱭᱟ, ᱦᱟᱹᱱᱤ ᱦᱤᱞᱤ ᱜᱮ᱾ ᱠᱩᱞᱤ ᱠᱮᱫᱮ ᱫᱚ, ᱢᱮᱛᱟᱭ ᱠᱟᱱᱟᱞᱤᱧ, "ᱮ ᱦᱤᱞᱤ, ᱫᱟᱫᱟ ᱫᱚᱭ ᱚᱠᱟᱭᱮᱱᱟ?" ᱞᱟᱹᱭᱮᱫ ᱟᱭ, ᱩᱱᱤ ᱢᱟ ᱥᱮᱛᱟᱜ ᱨᱮ ᱜᱚᱡ ᱮᱱᱟ᱾ ᱟᱨ ᱜᱩᱡᱩᱜ ᱢᱟᱲᱟᱝ ᱨᱮ ᱞᱟᱹᱭ ᱦᱚᱴᱚ ᱠᱟᱜᱼᱟᱭ, ᱜᱚᱦᱚᱲ ᱜᱤᱰᱤ ᱦᱚᱴᱚ᱾ ᱱᱩᱭ ᱫᱚ ᱦᱚᱭ ᱜᱚᱦᱚᱲ ᱜᱤᱰᱤ᱾ ᱭᱟ, ᱟᱹᱵᱤᱱ ᱫᱚ ᱞᱟᱹᱭᱟᱫ ᱵᱤᱱᱟ ᱜᱚᱦᱚᱲ ᱜᱤᱰᱤ? ᱦᱳᱭ᱾ ᱦᱳᱭ᱾ ᱪᱮᱫ ᱮ ᱞᱟᱹᱭᱟᱫ ᱵᱤᱱᱟ? ᱢᱟᱱᱮ ᱯᱩᱭᱥᱟᱹ ᱮᱢ ᱠᱟᱛᱮ ᱜᱚᱦᱚᱲ ᱜᱤᱰᱤ᱾ ᱦᱳᱭ, ᱯᱩᱭᱥᱟᱹ ᱮᱢ ᱠᱟᱛᱮ ᱜᱚᱦᱚᱲ ᱜᱤᱰᱤ᱾ ᱞᱟᱹᱭᱟᱫ ᱠᱤᱱᱟᱹᱧ ᱜᱚ᱾ ᱭᱟ, ᱩᱱᱤ ᱫᱚᱧ ᱞᱟᱹᱭᱟᱫ ᱠᱤᱱᱟ, ᱢᱟᱱᱮ ᱜᱚᱡ ᱟᱠᱟᱱᱟᱭ ᱵᱚᱫᱟ᱾ ᱟᱪᱪᱷᱟ᱾ ᱩᱱᱤ ᱵᱚᱫᱟᱭ ᱜᱚᱡ ᱟᱠᱟᱱᱟ, ᱩᱱᱤ ᱜᱚᱦᱚᱲ ᱜᱤᱰᱤ ᱠᱟᱭ ᱯᱮ᱾ ᱚ᱾ ᱜᱚᱦᱚᱲ ᱜᱤᱰᱤ ᱦᱚᱪᱚ ᱮ ᱯᱤᱨᱩ, ᱦᱮᱸ? ᱤᱧᱤᱧ ᱴᱷᱤᱠᱟᱹ ᱧᱟᱢ ᱠᱮᱜᱼᱟ᱾ ᱟᱪᱪᱷᱟ᱾ ᱦᱤᱞᱤ ᱞᱟᱝ ᱠᱩᱞᱤ ᱠᱮᱫᱮ ᱫᱚ, ᱚᱠᱟᱭᱮᱱᱟᱭ ᱫᱟᱫᱟ? ᱦᱮᱸ᱾ ᱩᱱᱤ ᱫᱚᱭ ᱟᱸᱡᱚᱢ ᱟᱠᱟᱫᱼᱟ ᱵᱚᱫᱟ᱾ ᱚ, ᱩᱱᱤ ᱫᱚᱭ ᱟᱸᱡᱚᱢ ᱠᱮᱜᱼᱟᱭ ᱵᱚᱫᱟ? ᱵᱚᱫᱟ ᱫᱚᱭ ᱜᱚᱡ ᱞᱮᱱ? ᱭᱟ, ᱜᱚᱡ ᱟᱠᱟᱱᱟ, ᱢᱮᱱᱟᱭ ᱜᱮᱭᱟ ᱜᱚᱲᱟ ᱨᱮ᱾ ᱚ, ᱩᱱᱤ ᱜᱚᱦᱚᱲ ᱜᱤᱰᱤᱢ ᱞᱟᱹᱭᱟ ᱫᱮ? ᱦᱳᱭ, ᱯᱩᱭᱥᱟᱹ ᱮᱢ ᱠᱟᱛᱮ᱾ ᱯᱩᱭᱥᱟᱹ ᱮᱢ ᱠᱟᱛᱮ᱾ ᱠᱷᱟᱹᱞᱤ ᱜᱮ ᱱᱟᱧ ᱨᱟᱜ ᱦᱟᱨᱚᱱ ᱮᱱ ᱫᱚ ᱱᱟ, ᱢᱟᱥᱮ ᱩᱱᱟᱹᱜ ᱫᱟᱢ ᱫᱟᱢ ᱥᱩᱱᱩᱡ ᱠᱚᱛᱮᱧ ᱚᱰᱚᱠ ᱜᱤᱰᱤᱭᱮᱱᱟ, ᱱᱤᱛᱚᱜ ᱢᱟ ᱡᱟᱦᱟᱸ ᱨᱮ ᱜᱚᱡ ᱞᱮᱱᱠᱷᱟᱱ ᱪᱮᱫ ᱪᱮᱫ ᱛᱮᱧ ᱨᱟᱜᱟ, ᱪᱮᱫ ᱥᱩᱱᱩᱡ ᱚᱰᱚᱠᱟ ᱢᱟᱥᱮ? ᱭᱟ, ᱟᱹᱵᱤᱱ ᱦᱚᱸ ᱟᱫᱚ ᱵᱟᱹᱵᱤᱱ ᱵᱟᱲᱟᱭᱟ, ᱵᱟᱹᱦᱩ ᱫᱚ ᱠᱟᱹᱞᱤ ᱜᱮᱭᱟ᱾ ᱢᱟᱱᱮ ᱟᱹᱛᱩ ᱦᱚᱲ ᱠᱚᱵᱤᱱ ᱦᱚᱦᱚ ᱛᱟᱨᱟ ᱟᱠᱟᱫ, ᱩᱱᱤ ᱫᱚ ᱦᱚᱯᱚᱱ ᱟᱭᱳ ᱛᱟᱠᱚ ᱢᱟᱥᱮ᱾ ᱦᱚᱯᱚᱱ ᱟᱭᱳ ᱛᱟᱠᱚ ᱡᱷᱚᱛᱚ ᱢᱟᱥᱮ ᱟᱨᱦᱚᱸ ᱦᱚᱲ ᱠᱚ ᱞᱟᱹᱭ ᱠᱟᱜ ᱠᱚᱣᱟ᱾ ᱞᱟᱹᱭ ᱦᱩᱭ ᱟᱠᱟᱱᱟ᱾ ᱟᱨᱦᱚᱸ ᱠᱚ ᱦᱤᱡᱩᱜ ᱠᱟᱱᱟ᱾ ᱟᱫᱚ ᱵᱟᱠᱚ ᱦᱤᱡᱩᱜᱼᱟ᱾ ᱮ ᱦᱚᱯᱚᱱ ᱟᱭᱳ, ᱮ ᱵᱟᱹᱵᱩ, ᱫᱩ ᱫᱩ ᱜᱤᱰᱤ ᱠᱟᱭ ᱯᱮ ᱫᱩ᱾ ᱡᱷᱚᱛᱚ ᱦᱚᱲ ᱱᱚᱣᱟ ᱮᱨᱤᱭᱟ ᱨᱮᱱ ᱡᱷᱚᱛᱚ ᱦᱚᱲ ᱠᱚ ᱴᱷᱤᱠᱟᱹ ᱠᱮᱜᱼᱟ ᱟᱢ ᱫᱚᱢ ᱜᱚᱡ ᱟᱠᱟᱱᱟ᱾ ᱦᱮᱸ ᱥᱮ, ᱤᱧ ᱫᱚ ᱠᱟᱹᱢᱤ ᱠᱚ ᱵᱟᱹᱜᱤ ᱠᱟᱛᱮ ᱤᱧ ᱦᱮᱡ ᱮᱱᱟ᱾ ᱤᱧ ᱦᱚᱸ ᱠᱟᱹᱢᱤ ᱜᱤᱰᱤ ᱠᱟᱛᱮ ᱟᱨᱮ ᱦᱚᱯᱚᱱ ᱟᱭᱳ ᱛᱟᱹᱠᱤᱱ ᱚᱠᱟ ᱛᱮᱠᱤᱱ ᱪᱟᱞᱟᱜᱼᱟ ᱢᱮᱱᱛᱮ? ᱥᱟᱸᱜᱟᱛ ᱮᱥᱮᱫ ᱦᱚᱦᱚ ᱵᱟᱠᱷᱨᱟ ᱞᱤᱧ ᱦᱮᱡ ᱞᱮᱱᱟ ᱱᱚᱜᱼᱚᱭ ᱢᱟᱥᱮ᱾ ᱨᱟᱜ ᱦᱟᱨᱚᱱ ᱮᱱᱟ ᱢᱟᱥᱮ, ᱪᱮᱫ ᱛᱮ ᱦᱚᱸ ᱵᱟᱝ ᱜᱟᱱᱚᱜᱼᱟ᱾ ᱟᱢ ᱫᱚ ᱠᱷᱟᱹᱞᱤ ᱡᱟᱦᱟᱱᱟᱜ ᱠᱷᱟᱹᱞᱤ ᱡᱳᱨ ᱡᱳᱨ ᱢᱮᱛᱟᱢ ᱠᱷᱟᱱ ᱫᱚ ᱟᱢ ᱞᱟᱹᱭᱟᱢ ᱩᱱᱟᱹᱜ ᱡᱳᱨ ᱪᱟᱞᱟᱜ ᱢᱮ᱾ ᱛᱮᱦᱮᱧ ᱱᱚᱝᱠᱟ ᱫᱟᱞ ᱞᱟᱝ ᱫᱟᱞ ᱢᱮ, ᱱᱚᱝᱠᱟ ᱫᱟᱞ ᱢᱮ, ᱞᱟᱡᱟ ᱵᱩᱨᱩ ᱛᱮ ᱡᱤᱣᱤ ᱛᱮᱢ ᱜᱚᱡ ᱦᱚᱪᱚ ᱠᱤᱫᱤᱧᱟ᱾ ᱦᱮᱸ? ᱦᱮᱸ? ᱭᱟ ᱵᱮ, ᱡᱤᱣᱤ ᱛᱮᱢ ᱜᱚᱡ ᱦᱚᱪᱚᱧ ᱠᱟᱱᱟ, ᱢᱮᱱᱫᱟ ᱤᱧᱤᱧ ᱜᱚᱡ ᱟᱠᱟᱱᱟ, ᱤᱧᱮᱢ ᱜᱚᱦᱚᱲ ᱜᱤᱰᱤ ᱦᱚᱪᱚᱧᱟ᱾ ᱦᱮᱸ, ᱞᱟᱹᱭ ᱛᱟᱵᱚᱱᱟ ᱨᱟᱯᱟᱜ ᱢᱮ᱾ ᱚᱱᱟ ᱜᱮ ᱞᱟᱹᱭᱟ ᱠᱚ ᱠᱟᱱᱟ, ᱵᱚᱫᱟᱭ ᱜᱚᱡ ᱟᱠᱟᱱᱟ᱾ ᱵᱚᱫᱟᱭ ᱜᱚᱡ ᱟᱠᱟᱱᱟ᱾ ᱭᱟ, ᱩᱱᱠᱤᱱ ᱫᱚᱠᱤᱱ ᱠᱩᱞᱤ ᱠᱮᱫ ᱢᱮᱭᱟ, ᱫᱟᱫᱟᱭ ᱚᱠᱟᱭᱮᱱᱟ? ᱟᱢ ᱞᱟᱹᱭᱟᱜ ᱠᱟᱱᱟ ᱵᱚᱫᱟᱭ ᱜᱚᱡ ᱟᱠᱟᱱᱟ᱾ ᱵᱟᱹᱧ ᱟᱸᱡᱚᱢ ᱴᱷᱤᱠᱟᱹ ᱞᱮᱜᱼᱟ ᱥᱮ᱾ ᱮ ᱯᱤᱨᱩ, ᱦᱮᱸ? ᱪᱚᱞᱟᱝ ᱪᱟᱞᱟᱜ ᱱᱩᱠᱩ ᱪᱚᱞᱚ, ᱪᱚᱞᱚ᱾ ᱵᱚᱫᱟ ᱜᱤᱰᱤ ᱠᱚ᱾ ᱟᱞᱚ ᱯᱮ ᱪᱟᱞᱟᱜᱼᱟ᱾ ᱱᱩᱭ ᱛᱮᱦᱮᱧ ᱫᱟᱞ ᱫᱟᱞ ᱛᱤᱧ ᱟᱸᱡᱚᱢ ᱦᱚᱪᱚᱭᱟ, ᱛᱟᱨᱯᱚᱨᱮ ᱟᱯᱮ ᱪᱟᱞᱟᱜ ᱯᱮ᱾ ᱵᱮᱥ ᱞᱮᱠᱟ ᱛᱤᱱ ᱡᱚᱦᱚᱜ ᱟᱸᱡᱚᱢᱟ, ᱩᱱ ᱡᱚᱦᱚᱜ ᱪᱤᱠᱟᱹᱭ, ᱚᱱᱟ ᱧᱮᱞᱤᱧ ᱢᱮ ᱪᱤᱠᱟᱹᱭᱟ᱾